ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱭᱩᱴᱩᱵ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱫᱮᱞᱟ ᱵᱚᱱ ᱜᱟᱛᱮ, ᱛᱮᱦᱮᱧ ᱟᱵᱚ ᱵᱚᱱ ᱛᱮᱦᱮᱧᱟᱜ ᱛᱟᱡᱟ ᱠᱷᱚᱵᱚᱨ ᱵᱟᱠᱷᱨᱟ ᱛᱮᱵᱚᱱ ᱵᱟᱰᱟᱭᱟ᱾ ᱟᱨ ᱛᱮᱦᱮᱧᱟᱜ ᱛᱟᱡᱟ ᱠᱷᱚᱵᱚᱨ ᱫᱚ ᱱᱚᱣᱟ ᱠᱟᱱᱟ ᱡᱮ ᱨᱟᱸᱪᱤ ᱨᱮ ᱵᱟᱨᱭᱟ ᱜᱤᱫᱽᱨᱟᱹ ᱠᱤᱱ ᱠᱤᱰᱱᱮᱯ ᱞᱮᱫ ᱠᱤᱱ ᱠᱚ, ᱩᱱᱠᱤᱱ ᱜᱤᱫᱽᱨᱟᱹ ᱠᱤᱱ ᱧᱟᱢ ᱮᱱᱟ᱾ ᱩᱱᱠᱤᱱ ᱜᱤᱫᱽᱨᱟᱹ ᱚᱠᱟ ᱨᱮᱠᱤᱱ ᱧᱟᱢ ᱮᱱᱟ ᱟᱨ ᱩᱱᱠᱤᱱ ᱧᱟᱢ ᱠᱟᱛᱮ ᱚᱱᱟ ᱮᱨᱤᱭᱟ ᱨᱮᱱ ᱛᱤᱱᱟᱹᱜ ᱠᱷᱩᱥᱤ ᱥᱮ ᱛᱤᱱᱟᱹᱜ ᱨᱟᱹᱥᱠᱟᱹ ᱥᱮ ᱛᱤᱱᱟᱹᱜ ᱫᱩᱠ ᱨᱮ ᱢᱮᱱᱟᱜ ᱠᱚᱣᱟ, ᱱᱚᱣᱟ ᱠᱚ ᱵᱟᱠᱷᱨᱟ ᱛᱮᱜᱮ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ᱾ ᱛᱚᱵᱮ ᱜᱟᱛᱮ ᱠᱚ, ᱫᱮᱞᱟ ᱵᱚᱱ ᱵᱤᱱᱟᱹ ᱵᱤᱞᱚᱢ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱨᱮᱜᱮ᱾ ᱛᱚᱵᱮ ᱜᱟᱛᱮ ᱠᱚ, ᱡᱟᱦᱟᱸ ᱨᱟᱸᱪᱤ ᱠᱷᱚᱱ ᱵᱟᱨᱭᱟ ᱜᱤᱫᱽᱨᱟᱹ ᱠᱤᱱ, ᱨᱟᱸᱪᱤ ᱡᱮᱞᱟ ᱠᱷᱚᱱ ᱵᱟᱨᱭᱟ ᱜᱤᱫᱽᱨᱟᱹ ᱠᱤᱱ ᱠᱤᱰᱱᱮᱯ ᱞᱮᱫ ᱠᱤᱱ ᱠᱚ, ᱩᱱᱠᱤᱱ ᱟᱱᱥ ᱟᱨ ᱟᱱᱥᱤᱠᱟ, ᱩᱱᱠᱤᱱ ᱫᱚ 12 ᱫᱤᱱ ᱵᱟᱫ ᱯᱩᱞᱤᱥ ᱠᱚ ᱥᱮᱸᱫᱽᱨᱟ ᱧᱟᱢ ᱠᱮᱫ ᱠᱤᱱᱟ᱾ ᱜᱟᱛᱮ ᱠᱚ, ᱱᱚᱰᱮ ᱵᱚᱱ ᱧᱮᱞᱮᱫ ᱠᱤᱱᱟ ᱱᱩᱠᱤᱱ ᱟᱱᱥ ᱟᱨ ᱟᱱᱥᱤᱠᱟ, ᱟᱹᱠᱤᱱ ᱨᱮᱱ ᱜᱚᱜᱚ ᱵᱟᱵᱟ ᱥᱟᱶᱛᱮ ᱯᱩᱞᱤᱥ᱾ ᱟᱫᱚ ᱱᱩᱠᱩ ᱯᱩᱞᱤᱥ ᱫᱚ ᱱᱩᱠᱤᱱ ᱠᱚ ᱧᱟᱢ ᱟᱹᱜᱩ ᱠᱟᱛᱮ ᱟᱡ ᱜᱚ ᱵᱟᱵᱟ ᱴᱷᱮᱡ ᱠᱚ ᱡᱤᱢᱟᱹ ᱠᱟᱜ ᱠᱤᱱᱟ᱾ ᱱᱚᱰᱮ ᱵᱚᱱ ᱧᱮᱞᱮᱫ ᱠᱤᱱᱟ ᱛᱤᱱᱟᱹᱜ ᱢᱚᱡᱽ ᱠᱤᱱ ᱦᱟᱹᱢᱵᱩᱫ ᱟᱠᱟᱱᱟ᱾ 12 ᱫᱤᱱ ᱵᱟᱫ ᱱᱩᱠᱤᱱ ᱫᱚ ᱥᱮᱸᱫᱽᱨᱟ ᱧᱟᱢ ᱠᱮᱫ ᱠᱤᱱᱟ ᱠᱚ ᱯᱩᱞᱤᱥ ᱯᱨᱚᱥᱟᱥᱚᱱ, ᱟᱨ ᱡᱟᱦᱟᱸᱭ ᱠᱤᱰᱱᱮᱯᱟᱨ ᱮ ᱛᱟᱦᱮᱸ ᱞᱮᱱᱟ ᱩᱱᱤ ᱦᱚᱸᱠᱚ ᱥᱟᱵ ᱠᱮᱫᱮᱭᱟ᱾ ᱟᱨ ᱩᱱᱠᱤᱱ ᱜᱤᱫᱽᱨᱟᱹ ᱠᱚ ᱧᱟᱢ ᱠᱮᱫ ᱠᱤᱱ ᱠᱷᱟᱱ ᱚᱱᱟ ᱮᱨᱤᱭᱟ ᱨᱮᱱ ᱥᱮ ᱩᱱᱠᱤᱱ ᱨᱮᱱ ᱜᱚᱜᱚ ᱵᱟᱵᱟ ᱩᱱᱠᱩ ᱫᱚ ᱟᱹᱰᱤ ᱟᱸᱴ ᱠᱚ ᱨᱟᱹᱥᱠᱟᱹᱭᱮᱱᱟ, ᱯᱩᱨᱟᱹ ᱠᱷᱩᱥᱤ ᱨᱮᱭᱟᱜ ᱡᱩᱞᱩᱥ ᱠᱚ ᱩᱰᱩᱠ ᱠᱮᱫᱟ ᱟᱨ ᱯᱩᱨᱟᱹ ᱯᱩᱞᱤᱥ ᱠᱚ ᱥᱮ ᱯᱩᱞᱤᱥ ᱯᱨᱚᱥᱟᱥᱚᱱ ᱥᱟᱱᱟᱢ ᱠᱚ ᱥᱟᱨᱦᱟᱣ ᱠᱮᱫ ᱠᱚᱣᱟ᱾ ᱱᱚᱣᱟ ᱵᱟᱰᱟᱭ ᱠᱟᱛᱮ ᱥᱮ ᱱᱚᱣᱟ ᱟᱸᱡᱚᱢ ᱠᱟᱛᱮ ᱦᱮᱢᱚᱱᱛ ᱥᱚᱨᱮᱱ ᱟᱭᱟᱜ ᱴᱩᱭᱤᱴ ᱮᱠᱟᱣᱩᱱᱴ ᱨᱮ ᱴᱩᱭᱤᱴ ᱠᱟᱛᱮ ᱞᱟᱹᱭ ᱠᱮᱫᱟ ᱡᱮ ᱱᱩᱠᱩ ᱯᱩᱞᱤᱥ ᱫᱚ ᱟᱹᱰᱤ ᱢᱚᱡᱽ ᱠᱚ ᱠᱟᱹᱢᱤ ᱠᱮᱫᱟ ᱟᱨ ᱱᱩᱠᱩ ᱥᱩᱨᱩ ᱨᱮᱫᱚ ᱥᱮ ᱮᱦᱚᱵ ᱮᱦᱚᱵ ᱨᱮᱫᱚ ᱱᱩᱠᱩ ᱥᱚᱯᱷᱚᱞᱛᱟ ᱵᱟᱠᱚ ᱧᱟᱢ ᱞᱮᱫᱟ, ᱢᱮᱱᱠᱷᱟᱱ ᱱᱩᱠᱩ ᱞᱟᱜᱟᱣ ᱜᱮᱠᱚ ᱛᱟᱦᱮᱸᱭᱮᱱᱟ ᱟᱨ ᱩᱱᱠᱤᱱ ᱜᱤᱫᱽᱨᱟᱹ ᱥᱩᱨᱚᱠᱪᱷᱤᱛ ᱠᱚ ᱥᱮᱸᱫᱽᱨᱟ ᱧᱟᱢ ᱠᱟᱛᱮ ᱩᱱᱠᱤᱱ ᱨᱮᱱ ᱜᱚᱜᱚ ᱵᱟᱵᱟ ᱴᱷᱮᱡ ᱠᱚ ᱡᱤᱢᱟᱹ ᱠᱟᱜ ᱠᱤᱱᱟ᱾ ᱱᱚᱣᱟᱛᱮ ᱚᱱᱟ ᱮᱨᱤᱭᱟ ᱨᱮᱱ ᱯᱩᱨᱟᱹ ᱠᱷᱩᱥᱤ ᱨᱮᱭᱟᱜ ᱢᱟᱦᱚᱞ ᱨᱮ ᱢᱮᱱᱟᱜ ᱟᱠᱟᱫ ᱠᱚᱣᱟ᱾ ᱛᱚᱵᱮ ᱜᱟᱛᱮ ᱠᱚ, ᱟᱵᱚ ᱵᱚᱱ ᱵᱟᱲᱟᱭ ᱜᱮᱭᱟ ᱥᱟᱹᱨᱤᱜᱮ ᱱᱩᱠᱤᱱ ᱜᱤᱫᱽᱨᱟᱹ ᱡᱚᱠᱷᱚᱱ ᱠᱤᱱ ᱠᱤᱰᱱᱮᱯ ᱞᱮᱫ ᱠᱤᱱᱟ ᱠᱚ, ᱡᱚᱠᱷᱚᱱ ᱠᱤᱱ ᱟᱫ ᱞᱮᱱᱟ, ᱩᱱ ᱚᱠᱛᱮ ᱨᱮ ᱚᱸᱰᱮᱱ ᱠᱚ ᱦᱚᱲ ᱥᱮ ᱩᱱᱠᱤᱱ ᱨᱮᱱ ᱜᱚᱜᱚ ᱵᱟᱵᱟ ᱪᱮᱫ ᱵᱤᱛᱟᱹᱣ ᱟᱠᱟᱫ ᱠᱚᱣᱟ, ᱱᱚᱣᱟ ᱫᱚ ᱩᱱᱠᱩ ᱜᱮᱠᱚ ᱵᱟᱲᱟᱭ ᱫᱟᱲᱮᱭᱟᱜᱼᱟ᱾ ᱟᱹᱰᱤ ᱫᱩᱠ ᱥᱮ ᱟᱹᱰᱤ ᱢᱩᱥᱠᱤᱞ ᱨᱮᱠᱚ ᱯᱟᱲᱟᱣ ᱟᱠᱟᱱ ᱛᱟᱦᱮᱱᱟ᱾ ᱟᱨ ᱱᱚᱝᱠᱟ ᱞᱮᱠᱟᱛᱮ ᱩᱱᱠᱩᱣᱟᱜ ᱮᱨᱤᱭᱟ ᱥᱟᱱᱱᱟᱴᱟ ᱛᱟᱦᱮᱸ ᱞᱮᱱᱟ, ᱮᱠᱫᱚᱢ ᱢᱟᱦᱚᱞ ᱵᱚᱦᱩᱛ ᱫᱩᱠ ᱨᱮᱭᱟᱜ ᱢᱟᱦᱚᱞ ᱛᱟᱦᱮᱸ ᱠᱟᱱᱟ᱾ ᱟᱨ ᱩᱱᱠᱩ ᱨᱮᱱ ᱯᱮᱲᱟ ᱯᱟᱹᱨᱣᱟᱹ ᱠᱚ ᱥᱮ ᱩᱱᱠᱩ ᱟᱥᱯᱟᱥ ᱨᱮᱱ ᱥᱮ ᱩᱱᱠᱩ ᱟᱠᱚ ᱜᱷᱟᱨᱚᱸᱡᱽ ᱨᱮᱱ ᱵᱚᱭᱦᱟ ᱠᱚ ᱥᱟᱱᱟᱢ ᱩᱱᱠᱩᱣᱟᱜ ᱚᱲᱟᱜ ᱫᱩᱣᱟᱹᱨ ᱨᱮ ᱥᱮ ᱩᱱᱠᱩᱣᱟᱜ ᱜᱷᱟᱨᱚᱸᱡᱽ ᱠᱚᱨᱮ ᱪᱩᱞᱦᱟᱹ ᱥᱮ ᱫᱟᱠᱟ ᱩᱛᱩ ᱦᱚᱸ ᱵᱟᱝ ᱦᱩᱭᱩᱜ ᱠᱟᱱ ᱛᱟᱦᱮᱱᱟ᱾ 12 ᱫᱤᱱ ᱩᱱᱠᱩ ᱦᱟᱱᱛᱮ ᱱᱟᱛᱮ ᱫᱟᱜ ᱧᱩ ᱥᱮ ᱛᱷᱚᱲᱟ ᱵᱚᱦᱩᱛ ᱡᱚᱢ ᱧᱩ ᱠᱟᱛᱮ ᱟᱠᱚᱣᱟᱜ ᱡᱤᱣᱤ ᱠᱚ ᱵᱟᱧᱪᱟᱣ ᱠᱟᱛᱮ ᱠᱚ ᱫᱚᱦᱚ ᱟᱠᱟᱫ ᱛᱟᱦᱮᱱᱟ᱾ ᱪᱮᱫᱟᱜ ᱥᱮ ᱩᱱᱠᱩ ᱫᱩᱠᱷᱤ ᱨᱮᱭᱟᱜ ᱢᱟᱦᱚᱞ ᱨᱮᱠᱚ ᱛᱟᱦᱮᱸ ᱞᱮᱱᱟ, ᱟᱹᱰᱤ ᱫᱩᱠ ᱥᱮ ᱟᱹᱰᱤ ᱛᱟᱠᱞᱤᱯ ᱨᱮᱠᱚ ᱛᱟᱦᱮᱸ ᱞᱮᱱᱟ᱾ ᱟᱨ ᱱᱚᱣᱟ ᱛᱟᱠᱞᱤᱯ ᱨᱟᱸᱪᱤ ᱡᱮᱞᱟ ᱨᱮᱱ DC ᱟᱡ ᱨᱮᱱ ᱯᱩᱞᱤᱥ ᱴᱤᱢ ᱵᱮᱱᱟᱣ ᱠᱟᱛᱮ ᱠᱩᱞ ᱠᱮᱫ ᱠᱚᱣᱟ ᱟᱨ ᱩᱱᱠᱩ ᱠᱷᱚᱡᱽᱵᱤᱱ ᱨᱮᱠᱚ ᱞᱟᱜᱟᱣ ᱮᱱᱟ᱾ ᱟᱨ ᱩᱱᱠᱤᱱ ᱵᱟᱨᱭᱟ ᱜᱤᱫᱽᱨᱟᱹ ᱫᱚᱠᱚ ᱧᱟᱢ ᱩᱰᱩᱠ ᱠᱮᱫ ᱠᱤᱱ ᱜᱮᱭᱟ᱾ ᱟᱨ ᱩᱱᱠᱩ ᱡᱟᱦᱟᱸᱭ ᱠᱤᱰᱱᱮᱯ ᱠᱚᱠᱚ ᱛᱟᱦᱮᱸ ᱞᱮᱱ, ᱩᱱᱠᱩ ᱫᱚ ᱵᱤᱦᱟᱨ ᱥᱮᱫ ᱨᱮᱱ ᱠᱚ ᱛᱟᱦᱮᱸ ᱞᱮᱱᱟ᱾ ᱟᱨ ᱩᱱᱠᱩ ᱦᱚᱸᱠᱚ ᱥᱟᱵ ᱮᱱᱟ, ᱩᱱᱠᱩ ᱫᱚ ᱡᱮᱞ ᱨᱮᱠᱚ ᱰᱟᱞᱟᱣ ᱟᱠᱟᱫ ᱠᱚᱣᱟ᱾ ᱟᱫᱚ ᱱᱚᱜᱼᱚᱭ ᱱᱚᱝᱠᱟ ᱜᱟᱛᱮ ᱠᱚ, ᱟᱹᱰᱤ ᱢᱩᱥᱠᱤᱞ ᱟᱱᱟᱜ ᱦᱩᱭᱩᱜ ᱠᱟᱱᱟ᱾ ᱟᱨ ᱱᱩᱠᱩ ᱡᱚᱠᱷᱚᱱ ᱠᱚ ᱥᱟᱵ ᱠᱮᱫ ᱠᱤᱱᱟᱹ, ᱩᱱᱠᱤᱱ ᱠᱤᱰᱱᱮᱯ ᱠᱤᱱ ᱦᱚᱸ, ᱟᱨ ᱩᱱᱠᱩ ᱜᱤᱫᱽᱨᱟᱹ ᱠᱚ ᱧᱟᱢ ᱠᱮᱫ ᱠᱤᱱᱟᱹ, ᱛᱚᱵᱮ ᱫᱚ ᱯᱩᱞᱤᱥ ᱯᱨᱚᱥᱟᱥᱚᱱ ᱟᱹᱰᱤ ᱨᱟᱹᱥᱠᱟᱹ ᱟᱨ ᱟᱹᱰᱤ ᱠᱷᱩᱥᱤ ᱨᱮᱠᱚ ᱟᱴᱠᱟᱨ ᱠᱮᱫᱟ᱾ ᱟᱨ ᱱᱚᱣᱟ ᱠᱷᱩᱥᱤ ᱨᱮ ᱦᱮᱢᱚᱱᱛ ᱥᱚᱨᱮᱱ ᱦᱚᱸ ᱩᱱᱠᱩᱭ ᱥᱟᱨᱦᱟᱣᱱᱟ ᱠᱮᱫ ᱠᱚᱣᱟᱭ, ᱥᱟᱨᱦᱟᱣ ᱠᱮᱫ ᱠᱚᱣᱟᱭ᱾ DC ᱦᱚᱸᱭ ᱢᱮᱛᱟᱣ ᱫᱮᱭᱟ ᱡᱮ ᱱᱩᱠᱤᱱ ᱜᱤᱫᱽᱨᱟᱹ ᱨᱮᱱ ᱯᱚᱨᱤᱵᱟᱨ, ᱱᱩᱠᱤᱱ ᱜᱤᱫᱽᱨᱟᱹ ᱨᱮᱱ ᱟᱡ ᱜᱚᱜᱚ ᱵᱟᱵᱟ, ᱱᱩᱠᱩ ᱫᱚ ᱥᱚᱨᱠᱟᱨᱤ ᱭᱳᱡᱽᱱᱟ ᱥᱟᱞᱟᱜ ᱡᱩᱲᱟᱣ ᱠᱚᱯᱮ᱾ ᱮᱱᱛᱮ ᱟᱹᱰᱤ ᱢᱩᱥᱠᱤᱞ ᱚᱠᱛᱮ ᱠᱚ ᱵᱤᱛᱟᱹᱣ ᱠᱟᱫᱟ᱾ ᱢᱚᱦᱚᱡᱽ 12 ᱫᱤᱱ ᱩᱱᱠᱩ ᱟᱹᱰᱤ ᱫᱩᱠ ᱛᱟᱠᱞᱤᱯ ᱨᱮᱠᱚ ᱛᱟᱦᱮᱸ ᱠᱟᱱᱟ᱾ ᱟᱨ 12 ᱫᱤᱱ ᱵᱟᱫ ᱩᱱᱠᱩ ᱫᱚ ᱟᱠᱚᱨᱮᱱ ᱜᱤᱫᱽᱨᱟᱹ ᱠᱚ ᱧᱟᱢ ᱠᱮᱫ ᱠᱤᱱ ᱠᱷᱟᱱ ᱯᱩᱨᱟᱹ ᱨᱟᱹᱥᱠᱟᱹ ᱨᱮᱠᱚ ᱪᱷᱤᱞᱵᱤᱞᱟᱹᱣ ᱪᱟᱵᱟᱣ ᱠᱟᱱᱟ᱾ ᱟᱨ ᱱᱤᱛᱚᱜ ᱩᱱᱠᱩᱣᱟᱜ ᱜᱷᱟᱨᱚᱸᱡᱽ ᱥᱮ ᱯᱚᱨᱤᱵᱟᱨ ᱥᱮ ᱯᱮᱲᱟ ᱯᱟᱹᱨᱵᱟᱹ ᱟᱥᱯᱟᱥ ᱨᱮᱱ ᱦᱚᱲ ᱯᱩᱨᱟᱹ ᱠᱷᱩᱥᱤᱭᱟᱹᱞᱤ ᱠᱚ ᱢᱟᱱᱟᱣ ᱮᱫᱟ, ᱡᱮᱢᱚᱱ ᱩᱱᱠᱤᱱ ᱜᱤᱫᱽᱨᱟᱹ ᱠᱤᱱ ᱧᱟᱢ ᱨᱩᱣᱟᱹᱲᱮᱱ ᱚᱱᱟ ᱤᱭᱟᱹᱛᱮ᱾ ᱛᱚᱵᱮ ᱜᱟᱛᱮ ᱠᱚ, ᱱᱚᱜᱼᱚᱭ ᱱᱚᱝᱠᱟ ᱜᱤᱫᱽᱨᱟᱹ ᱠᱟᱹᱴᱤᱡ ᱠᱟᱹᱴᱤᱡ ᱢᱮᱱᱟᱜ ᱠᱚ ᱛᱟᱵᱚᱱᱟ, ᱩᱱᱠᱩ ᱩᱯᱚᱨ ᱨᱮ ᱫᱷᱮᱭᱟᱱ ᱟᱹᱰᱤ ᱡᱟᱹᱨᱩᱲ ᱜᱮᱭᱟ ᱮᱢᱚᱜ᱾ ᱚᱠᱚᱭ ᱚᱠᱟ ᱥᱮᱫ ᱜᱤᱫᱽᱨᱟᱹᱭ ᱪᱟᱞᱟᱜ ᱠᱟᱱ ᱛᱟᱢᱟ, ᱩᱱᱤ ᱫᱚ ᱧᱮᱞᱮ ᱡᱟᱹᱨᱩᱲ ᱜᱮᱭᱟ᱾ ᱟᱨ ᱵᱟᱢ ᱧᱮᱞ ᱞᱮᱠᱷᱟᱱ ᱫᱚ ᱱᱚᱜᱼᱚᱭ ᱱᱚᱝᱠᱟᱱᱟᱜ ᱟᱹᱰᱤ ᱟᱸᱴ ᱫᱩᱨᱜᱷᱚᱴᱚᱱᱟ ᱜᱷᱟᱴᱟᱜ ᱠᱟᱱᱟ᱾ ᱟᱨ ᱠᱤᱥᱢᱚᱛ ᱴᱷᱤᱠ ᱛᱟᱦᱮᱸ ᱠᱟᱱᱛᱮ ᱜᱟᱛᱮ ᱠᱚ, ᱥᱟᱹᱨᱤᱜᱮ ᱩᱱᱠᱤᱱ ᱜᱤᱫᱽᱨᱟᱹ ᱠᱤᱱ ᱥᱟᱠᱩᱥᱟᱞ ᱠᱚ ᱧᱟᱢ ᱛᱩᱫ ᱠᱮᱫ ᱠᱤᱱᱟᱹ᱾ ᱟᱜᱟᱨ ᱡᱩᱫᱤ ᱩᱱᱠᱤᱱ ᱥᱟᱞᱟᱜ ᱡᱟᱦᱟᱱ ᱟᱱᱦᱩᱱᱤ ᱜᱷᱚᱴᱚᱱᱟ ᱜᱷᱟᱴᱟᱣ ᱞᱮᱱᱠᱷᱟᱡ ᱫᱚ ᱚᱠᱟ ᱨᱮᱠᱚ ᱧᱟᱢ ᱠᱮᱠᱤᱱᱟ? ᱛᱤᱱᱟᱹᱜ ᱫᱩᱠ ᱨᱮᱭᱟᱜ ᱠᱟᱛᱷᱟ ᱦᱩᱭ ᱠᱚᱜᱼᱟ ᱢᱮᱱᱛᱮ᱾ ᱟᱫᱚ ᱱᱚᱜᱼᱚᱭ ᱱᱚᱝᱠᱟ, ᱚᱱᱟᱛᱮ ᱟᱵᱚ ᱥᱟᱱᱟᱢ ᱦᱚᱲ ᱴᱷᱮᱡ ᱱᱮᱦᱚᱨ ᱢᱮᱱᱟᱜᱼᱟ, ᱟᱯᱱᱟᱨ ᱨᱮᱱ ᱠᱟᱹᱴᱤᱡ ᱠᱟᱹᱴᱤᱡ ᱜᱤᱫᱽᱨᱟᱹ ᱠᱚ ᱡᱟᱹᱦᱤᱫ ᱡᱚᱛᱚᱱ ᱠᱚ ᱥᱮ ᱧᱮᱞ ᱠᱚ, ᱫᱤᱱᱟᱹᱢ ᱦᱤᱞᱳᱜ ᱚᱠᱟ ᱠᱚ ᱥᱮᱫ ᱠᱚ ᱠᱷᱮᱞᱳᱜ ᱠᱟᱱᱟ, ᱜᱟᱛᱮᱜ ᱠᱟᱱᱟ, ᱫᱷᱮᱭᱟᱱ ᱮᱢᱟᱣ ᱠᱚᱫᱚ ᱟᱹᱰᱤ ᱡᱟᱹᱨᱩᱲ ᱜᱮᱭᱟ᱾ ᱟᱨ ᱡᱩᱫᱤ ᱫᱷᱮᱭᱟᱱ ᱵᱟᱵᱚᱱ ᱮᱢᱟᱣ ᱠᱚ ᱠᱷᱟᱡ, ᱱᱚᱜᱼᱚᱭ ᱱᱚᱝᱠᱟᱱᱟᱜ ᱫᱩᱠ ᱠᱚᱥᱴᱚ ᱟᱢᱟᱜ ᱜᱷᱟᱨᱚᱸᱡᱽ ᱨᱮ ᱥᱮ ᱟᱯᱱᱟᱨᱟᱜ ᱟᱛᱳ ᱚᱲᱟᱜ ᱨᱮ ᱦᱩᱭᱩᱜ ᱠᱟᱱᱟ᱾ ᱟᱫᱚ ᱱᱚᱝᱠᱟᱱᱟᱜ ᱜᱷᱚᱴᱱᱟ ᱫᱚ ᱜᱷᱟᱴᱟᱜ ᱜᱮᱭᱟ᱾ ᱟᱨ ᱛᱤᱱᱟᱹᱜ ᱵᱚᱱ ᱠᱩᱨᱩᱢᱩᱴᱩᱭᱟ ᱥᱮᱵᱚᱱ ᱫᱟᱲᱮᱭᱟᱜᱼᱟ ᱱᱚᱣᱟ ᱜᱷᱚᱴᱱᱟ ᱠᱷᱚᱱ ᱵᱟᱧᱪᱟᱣ ᱵᱚᱱ ᱛᱟᱦᱮᱱ ᱞᱟᱹᱜᱤᱫ, ᱟᱨ ᱱᱚᱝᱠᱟ ᱞᱮᱠᱟᱛᱮ ᱟᱵᱚᱣᱟᱜ ᱜᱷᱟᱨᱚᱸᱡᱽ ᱯᱚᱨᱤᱵᱟᱨ ᱢᱚᱡᱽ ᱛᱮᱵᱚᱱ ᱦᱟᱨᱟ ᱵᱩᱨᱩᱭᱟ᱾ ᱛᱚ ᱜᱟᱛᱮ ᱠᱚ, ᱛᱮᱦᱮᱧ ᱟᱸᱥ ᱟᱱᱥᱤᱠᱟ ᱧᱟᱢ ᱠᱟᱛᱮ ᱟᱹᱰᱤ ᱨᱟᱹᱥᱠᱟᱹ ᱦᱩᱞᱟᱹᱥ ᱠᱚ ᱢᱟᱱᱟᱣᱮᱫ ᱠᱟᱱᱟ᱾ ᱟᱨ ᱵᱩᱡᱽ ᱠᱟᱜ ᱢᱮ, ᱟᱭᱢᱟ ᱦᱚᱲ ᱫᱚ ᱫᱩᱠᱷᱤ ᱨᱮᱠᱚ ᱛᱟᱦᱮᱸ ᱞᱮᱱᱟ, ᱢᱮᱱᱠᱷᱟᱱ ᱱᱩᱠᱤᱱ ᱧᱟᱢ ᱠᱟᱛᱮ ᱟᱹᱰᱤ ᱠᱚ ᱨᱟᱹᱥᱠᱟᱹᱭᱮᱱᱟ᱾ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱚᱠᱟ ᱛᱟᱡᱟ ᱠᱷᱚᱵᱚᱨ ᱵᱚᱱ ᱵᱟᱲᱟᱭ ᱠᱮᱫ, ᱱᱚᱣᱟ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱚᱜᱼᱟ᱾ ᱢᱟ ᱛᱚᱵᱮ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾